ᱡᱟᱦᱟᱸᱭᱟᱜ ᱜᱷᱟᱨᱚᱸᱡᱽ ᱨᱮ ᱥᱮ ᱡᱟᱦᱟᱸᱭᱟᱜ ᱥᱚᱝᱥᱟᱨ ᱨᱮ, ᱥᱟᱱᱛᱤ ᱥᱚᱝᱥᱟᱨ ᱨᱮ ᱡᱟᱦᱟᱸᱭ ᱵᱟᱹᱲᱤᱡ ᱮ ᱟᱹᱜᱩᱭᱟ, ᱥᱮ ᱚᱱᱠᱟ ᱜᱮ ᱡᱟᱦᱟᱸᱭᱟᱜ ᱥᱟᱱᱛᱤ ᱫᱤᱥᱚᱢ ᱨᱮ ᱚᱥᱟᱱᱛᱤ ᱟᱹᱜᱩᱭᱟ, ᱩᱱᱠᱩᱣᱟᱜ ᱫᱚ ᱱᱚᱣᱟ ᱫᱚᱥᱟ ᱜᱮ ᱦᱩᱭᱩᱜᱼᱟ᱾ ᱥᱟᱱᱟᱢ ᱦᱚᱲ ᱵᱚᱱ ᱵᱟᱰᱟᱭ ᱜᱮᱭᱟ ᱡᱮ ᱯᱟᱠᱤᱥᱛᱟᱱ ᱟᱨ ᱵᱷᱟᱨᱚᱛ ᱫᱚ ᱟᱹᱰᱤ ᱥᱩᱨ ᱥᱩᱨ ᱫᱤᱥᱚᱢ ᱠᱟᱱᱟ, ᱟᱨ ᱯᱟᱠᱤᱥᱛᱟᱱ ᱫᱚ ᱵᱷᱟᱨᱚᱛ ᱨᱮ ᱚᱥᱟᱱᱛᱤ ᱟᱹᱜᱩᱭ ᱞᱟᱹᱜᱤᱫ ᱟᱹᱰᱤ ᱟᱭᱢᱟ ᱫᱤᱱ ᱠᱷᱚᱱ ᱠᱩᱨᱩᱢᱩᱴᱩ ᱛᱟᱦᱮᱸ ᱠᱟᱱ ᱛᱟᱭᱟ᱾ ᱥᱟᱱᱟᱢ ᱦᱚᱲ ᱵᱚᱱ ᱵᱟᱰᱟᱭ ᱜᱮᱭᱟ ᱡᱮ ᱡᱚᱢᱢᱩ ᱠᱟᱥᱢᱤᱨ ᱫᱚ ᱛᱤᱱᱟᱹᱜ ᱚᱥᱟᱱᱛᱤ ᱫᱤᱥᱚᱢ ᱛᱟᱦᱮᱸ ᱠᱟᱱᱟ, ᱟᱨ ᱚᱱᱟ ᱡᱚᱢᱢᱩ ᱠᱟᱥᱢᱤᱨ ᱨᱮ ᱚᱸᱰᱮᱱᱟᱜ ᱚᱥᱟᱱᱛᱤ ᱫᱚ ᱚᱠᱚᱭ ᱟᱹᱜᱩᱭᱮᱫ ᱠᱟᱱ ᱛᱟᱦᱮᱱᱟ, ᱡᱚᱛᱚ ᱦᱚᱲ ᱠᱚ ᱵᱟᱰᱟᱭ ᱜᱮᱭᱟ᱾ ᱚᱱᱟ ᱨᱮᱱᱟᱜ ᱫᱟᱲᱮ ᱫᱚ ᱛᱟᱦᱮᱸ ᱠᱟᱱᱟ ᱯᱟᱠᱤᱥᱛᱟᱱ ᱠᱷᱚᱱ ᱜᱮ, ᱟᱨ ᱯᱟᱠᱤᱥᱛᱟᱱ ᱨᱮᱱᱟᱜ ᱫᱟᱲᱮ ᱥᱮᱫ ᱞᱮᱠᱟ ᱛᱮᱜᱮ ᱡᱚᱢᱢᱩ ᱠᱟᱥᱢᱤᱨ ᱨᱮᱫᱚ ᱢᱤᱫ ᱚᱠᱛᱮ ᱫᱚ ᱟᱹᱰᱤ ᱛᱮᱫ ᱟᱹᱰᱤ ᱚᱥᱟᱱᱛᱤ ᱫᱤᱥᱚᱢ ᱛᱟᱦᱮᱸ ᱠᱟᱱᱟ᱾ ᱟᱨ ᱵᱷᱟᱨᱚᱛ ᱫᱤᱥᱚᱢ ᱫᱚ ᱟᱹᱰᱤ ᱥᱟᱱᱛᱤ ᱫᱤᱥᱚᱢ ᱠᱟᱱᱟ, ᱫᱷᱚᱨᱢᱚ ᱱᱤᱨᱚᱯᱮᱠᱠᱷᱚ ᱠᱟᱱᱟ᱾ ᱱᱚᱰᱮ ᱫᱚ ᱥᱟᱱᱟᱢ ᱫᱷᱚᱨᱢᱚ ᱨᱮᱱ ᱦᱚᱲ ᱜᱮᱠᱚ ᱛᱟᱦᱮᱸ ᱫᱟᱲᱮᱭᱟᱜᱼᱟ, ᱦᱤᱱᱫᱩ, ᱠᱷᱨᱤᱥᱴᱟᱱ, ᱡᱳᱭᱱ, ᱵᱩᱫᱽᱫᱷᱤᱥᱴ, ᱢᱩᱥᱞᱤᱢ, ᱥᱟᱱᱟᱢ ᱞᱮᱠᱟᱱ ᱫᱷᱚᱨᱚᱢᱟᱱ ᱦᱚᱲ ᱜᱮ ᱱᱚᱰᱮ ᱫᱚᱠᱚ ᱛᱟᱦᱮᱸ ᱫᱟᱲᱮᱭᱟᱜᱼᱟ᱾ ᱟᱨ ᱡᱚᱛᱚ ᱦᱚᱲᱟᱜ ᱜᱮ ᱥᱚᱢᱟᱱ ᱚᱫᱷᱤᱠᱟᱨ ᱟᱨ ᱥᱚᱢᱚ ᱚᱫᱷᱤᱠᱟᱨ ᱵᱷᱟᱨᱚᱛ ᱥᱚᱨᱠᱟᱨ ᱮᱢ ᱟᱹᱜᱩ ᱟᱠᱟᱫᱟ᱾ ᱮᱱᱛᱮ ᱵᱷᱟᱨᱚᱛ ᱨᱮᱭᱟᱜ ᱥᱚᱝᱵᱤᱫᱷᱟᱱ ᱜᱮ ᱢᱮᱱᱫᱟ ᱱᱚᱣᱟ ᱫᱚ ᱱᱤᱨᱚᱯᱮᱠᱠᱷᱚ ᱫᱤᱥᱚᱢ ᱠᱟᱱᱟ ᱵᱷᱟᱨᱚᱛ ᱫᱚ᱾ ᱟᱨ ᱱᱚᱣᱟ ᱱᱤᱨᱚᱯᱮᱠᱠᱷᱚ ᱥᱮ ᱱᱚᱣᱟ ᱫᱷᱚᱨᱢᱚ ᱱᱤᱨᱚᱯᱮᱠᱠᱷᱚ ᱫᱤᱥᱚᱢ ᱨᱮ ᱚᱥᱟᱱᱛᱤ ᱫᱚᱭ ᱟᱹᱜᱩᱭᱮᱫ ᱠᱟᱱ ᱛᱟᱦᱮᱱᱟ ᱵᱷᱟᱨᱚᱛ ᱪᱮᱛᱟᱱ ᱨᱮ ᱱᱩᱭ ᱯᱟᱠᱤᱥᱛᱟᱱ ᱜᱮ᱾ ᱟᱨ ᱯᱟᱠᱤᱥᱛᱟᱱ ᱛᱤᱦᱤᱧ ᱪᱮᱫ ᱫᱚᱥᱟ ᱦᱩᱭ ᱠᱟᱱ ᱛᱟᱭᱟ, ᱱᱚᱣᱟ ᱵᱷᱤᱰᱤᱭᱳ ᱯᱮ ᱧᱮᱞ ᱞᱮᱠᱷᱟᱡ ᱡᱚᱛᱚ ᱦᱚᱲ ᱯᱮ ᱵᱩᱡᱷᱟᱹᱣ ᱫᱟᱲᱮᱭᱟᱜᱼᱟ᱾ ᱛᱷᱚᱲᱟ ᱫᱤᱱ ᱞᱟᱦᱟᱨᱮ ᱛᱟᱞᱤᱵᱟᱱᱤ ᱟᱨ ᱯᱟᱠᱤᱥᱛᱟᱱ ᱟᱨᱢᱤ ᱛᱟᱞᱟᱨᱮ ᱩᱱᱠᱩᱣᱟᱜ ᱵᱷᱤᱛᱨᱤ ᱵᱷᱤᱛᱨᱤ ᱛᱮ ᱞᱟᱹᱲᱦᱟᱹᱭ ᱛᱟᱦᱮᱸ ᱠᱟᱱᱟ᱾ ᱟᱨ ᱚᱱᱟ ᱥᱮᱫ ᱞᱮᱠᱟᱛᱮ ᱯᱟᱠᱤᱥᱛᱟᱱ ᱟᱨᱢᱤ ᱫᱚ ᱛᱟᱞᱤᱵᱟᱱᱤ ᱠᱚ ᱩᱱᱠᱩ ᱛᱩᱞᱩᱡ ᱥᱩᱥᱤ ᱠᱚ ᱠᱷᱚᱡᱽ ᱠᱮᱫᱟ, ᱥᱮ ᱥᱩᱥᱤ ᱞᱮᱠᱟᱛᱮ ᱩᱱᱠᱩ ᱠᱚ ᱜᱩᱛᱩ ᱨᱟᱸᱜᱟᱣ ᱠᱮᱫ ᱠᱚᱣᱟ᱾ ᱟᱨ ᱚᱱᱟ ᱞᱮᱠᱟᱛᱮ ᱯᱟᱠᱤᱥᱛᱟᱱ ᱨᱮᱱ 20 ᱟᱨᱢᱤ ᱠᱚ ᱜᱚᱡ ᱦᱚᱪᱚ ᱞᱮᱱᱟ ᱛᱟᱞᱤᱵᱟᱱᱤ ᱴᱷᱮᱡ ᱠᱷᱚᱱ᱾ ᱟᱨ ᱚᱱᱟ ᱤᱭᱟᱹᱛᱮ ᱯᱟᱠᱤᱥᱛᱟᱱ ᱟᱨᱢᱤ ᱦᱚᱸ ᱛᱟᱞᱤᱵᱟᱱ ᱥᱤᱢᱟᱹ ᱟᱲᱮ ᱛᱮ ᱪᱟᱞᱟᱣ ᱠᱟᱛᱮ ᱩᱱᱠᱩ ᱦᱮᱞᱤᱠᱚᱯᱴᱟᱨ ᱛᱮ ᱚᱸᱰᱮ ᱠᱚ ᱛᱟᱞᱤᱵᱟᱱ ᱠᱚ ᱪᱮᱛᱟᱱ ᱨᱮᱠᱚ ᱦᱟᱢᱞᱟ ᱠᱮᱫᱟ᱾ ᱚᱱᱟ ᱦᱟᱢᱞᱟ ᱛᱟᱭᱚᱢ ᱛᱤᱦᱤᱧ ᱵᱚᱱ ᱧᱮᱞᱟ, ᱱᱩᱠᱩ ᱛᱟᱞᱤᱵᱟᱱᱤ ᱴᱤᱴᱤᱯᱤ ᱫᱚ ᱯᱟᱠᱤᱥᱛᱟᱱ ᱨᱮ ᱵᱚᱞᱚ ᱠᱟᱛᱮ ᱩᱱᱠᱩ ᱡᱷᱟᱸᱰᱟ ᱠᱚ ᱩᱲᱟᱹᱣ ᱠᱮᱫᱟ᱾ ᱟᱨ ᱩᱱᱠᱩ ᱯᱟᱠᱤᱥᱛᱟᱱ ᱟᱨᱢᱤ ᱵᱷᱟᱨᱚᱛ ᱛᱩᱞᱩᱡ ᱫᱚ ᱱᱩᱱᱟᱹᱜ ᱵᱟᱦᱟᱫᱩᱨᱤ ᱠᱚ ᱫᱮᱠᱷᱟᱣᱮᱫ ᱠᱟᱱ ᱛᱟᱦᱮᱱᱟ, ᱵᱚᱞᱮ ᱵᱷᱟᱨᱚᱛ ᱠᱚ ᱟᱠᱨᱚᱢᱚᱱ ᱫᱟᱲᱮᱭᱟᱜᱼᱟ, ᱢᱮᱱᱠᱷᱟᱱ ᱩᱱᱠᱩ ᱛᱟᱞᱤᱵᱟᱱᱤ ᱯᱟᱠᱤᱥᱛᱟᱱ ᱨᱮ ᱵᱚᱞᱚ ᱠᱟᱛᱮ ᱡᱷᱟᱹᱱᱰᱤ ᱠᱚ ᱩᱰᱟᱹᱣ ᱠᱮᱫᱟ ᱟᱨ ᱯᱟᱠᱤᱥᱛᱟᱱ ᱟᱨᱢᱤ ᱫᱚ ᱩᱱᱠᱩ ᱥᱟᱢᱵᱲᱟᱣ ᱠᱚ ᱨᱮᱭᱟᱜ, ᱩᱱᱠᱩ ᱫᱟᱨᱟᱢ ᱠᱚ ᱨᱮᱭᱟᱜ ᱦᱤᱢᱢᱚᱛ ᱜᱮ ᱵᱟᱝ ᱦᱩᱭ ᱞᱮᱱ ᱛᱟᱠᱚᱣᱟ᱾ ᱛᱚ ᱱᱚᱜᱼᱚ ᱱᱚᱝᱠᱟ ᱯᱟᱠᱤᱥᱛᱟᱱ ᱨᱮᱭᱟᱜ ᱚᱵᱚᱥᱛᱟ ᱪᱮᱫ ᱞᱮᱠᱟ ᱦᱩᱭ ᱟᱠᱟᱱᱟ, ᱛᱚ ᱱᱚᱰᱮ ᱢᱤᱫᱴᱮᱱ ᱵᱚᱛᱚᱨ ᱨᱮᱭᱟᱜ ᱠᱷᱚᱵᱚᱨ ᱜᱮ ᱧᱮᱞᱚᱜ ᱠᱟᱱᱟ᱾ ᱪᱮᱫᱟᱜ ᱥᱮ ᱱᱩᱠᱩ ᱛᱟᱞᱤᱵᱟᱱᱤ ᱟᱨ ᱯᱟᱠᱤᱥᱛᱟᱱ ᱟᱨᱢᱤ ᱛᱟᱞᱟ ᱨᱮᱦᱚᱸ ᱱᱚᱝᱠᱟᱱᱟᱜ ᱵᱷᱚᱭᱚᱝᱠᱚᱨ ᱜᱷᱚᱴᱚᱱᱟ ᱦᱩᱭᱩᱜᱼᱟ ᱥᱮ ᱪᱮᱫ? ᱚᱱᱟᱛᱮ ᱛᱤᱦᱤᱧ ᱯᱟᱠᱤᱥᱛᱟᱱ ᱫᱚ ᱡᱟᱣᱜᱮ ᱵᱷᱟᱨᱚᱛ ᱪᱮᱛᱟᱱ ᱨᱮ ᱵᱟᱹᱲᱤᱡ ᱱᱚᱡᱚᱨ ᱛᱟᱦᱮᱸ ᱠᱟᱱ ᱛᱟᱭᱟ, ᱛᱤᱦᱤᱧ ᱩᱱᱤ ᱫᱚ ᱚᱱᱟ ᱵᱟᱹᱲᱤᱡ ᱱᱚᱡᱚᱨ ᱫᱚ ᱩᱱᱤ ᱫᱚ ᱛᱟᱞᱤᱵᱟᱱᱤ ᱦᱚᱛᱮᱛᱮ ᱛᱤᱦᱤᱧ ᱚᱱᱟ ᱵᱟᱹᱲᱤᱡ ᱱᱚᱡᱚᱨ ᱩᱱᱤ ᱵᱷᱟᱨᱚᱛ ᱨᱮᱭᱟᱜ ᱚᱠᱟᱴᱟᱜ ᱵᱟᱹᱲᱤᱡ ᱢᱮᱫ ᱛᱮ ᱧᱮᱞᱮᱫ ᱠᱟᱱ ᱛᱟᱦᱮᱸ, ᱛᱤᱦᱤᱧ ᱛᱟᱞᱤᱵᱟᱱ ᱠᱚᱜᱮ ᱛᱤᱦᱤᱧ ᱢᱟ ᱱᱤᱛᱚᱜ ᱫᱚ ᱛᱟᱞᱤᱵᱟᱱ ᱠᱚ ᱟᱢ ᱯᱟᱹᱨᱤ ᱥᱟᱢᱵᱲᱟᱣ ᱞᱮᱠᱚ ᱢᱮ᱾ ᱛᱤᱦᱤᱧ ᱛᱟᱞᱤᱵᱟᱱ ᱨᱮᱱ ᱴᱤᱴᱤᱯᱤ ᱯᱟᱠᱤᱥᱛᱟᱱ ᱨᱮ ᱵᱚᱞᱚ ᱠᱟᱛᱮᱫ ᱩᱱᱠᱩ ᱚᱸᱰᱮ ᱡᱷᱟᱱᱰᱤ ᱠᱚ ᱩᱰᱟᱹᱣ ᱫᱟᱲᱮᱭᱟᱫᱟ᱾ ᱡᱷᱟᱱᱰᱤ ᱠᱚ ᱩᱰᱟᱹᱣ ᱠᱮᱫᱟ, ᱛᱟᱞᱤᱵᱟᱱᱤ ᱡᱷᱟᱱᱰᱤ ᱠᱚ ᱩᱰᱟᱹᱣ ᱠᱮᱫᱟ ᱟᱨ ᱯᱟᱠᱤᱥᱛᱟᱱ ᱨᱮᱱ ᱟᱨᱢᱤ ᱫᱚ ᱚᱠᱟ ᱥᱮᱫ ᱠᱚ ᱫᱟᱹᱲ ᱠᱮᱫᱟ, ᱩᱱᱠᱩᱣᱟᱜ ᱪᱮᱫ ᱪᱤᱱᱦᱟᱹ ᱜᱮ ᱵᱟᱝ ᱧᱮᱞᱚᱜ ᱠᱟᱱ ᱛᱟᱠᱚᱣᱟ᱾ ᱛᱚ ᱢᱤᱫ ᱫᱤᱱ ᱦᱤᱞᱳᱜ ᱯᱮᱞᱮᱥᱴᱟᱭᱤᱱ ᱟᱨ ᱤᱡᱽᱨᱟᱭᱮᱞ ᱠᱚ ᱪᱮᱫ ᱞᱮᱠᱟ ᱯᱚᱨᱢᱟᱱᱚᱵᱤᱠ ᱵᱚᱢ ᱠᱚ ᱟᱲᱟᱜ ᱠᱮᱫ, ᱱᱚᱝᱠᱟᱱᱟᱜ ᱦᱩᱭ ᱫᱟᱲᱮᱭᱟᱜᱼᱟ ᱥᱮ ᱪᱮᱫ? ᱱᱤᱭᱟᱹ ᱜᱮ ᱵᱚᱛᱚᱨᱟᱱᱟᱜ ᱠᱷᱚᱵᱚᱨ ᱫᱚ᱾ Assam Focus.